ᱟᱨ ᱤᱱᱡᱩᱨᱤ ᱠᱷᱟᱹᱛᱤᱨ ᱛᱮ ᱟᱹᱰᱤ ᱯᱨᱚᱵᱞᱮᱢ ᱛᱟᱵᱚᱱ᱾ ᱱᱚᱣᱟ ᱵᱚᱞ ᱮᱱᱮᱡ ᱯᱞᱮᱭᱟᱨ ᱜᱮ ᱱᱚᱣᱟ ᱫᱚᱭ ᱵᱩᱡᱷᱟᱹᱣ ᱫᱟᱲᱮᱭᱟᱜᱼᱟ ᱤᱱᱡᱩᱨᱤ ᱪᱮᱫ ᱠᱟᱱᱟ ᱢᱮᱱᱛᱮ᱾ ᱛᱚ ᱤᱱᱡᱩᱨᱤ ᱵᱮᱥᱚᱜ ᱨᱮᱥᱮᱫ ᱫᱚ ᱨᱟᱹᱥᱠᱟᱹ ᱫᱷᱟᱨᱟ ᱛᱮ ᱵᱚᱞ ᱦᱚᱸᱢ ᱮᱱᱮᱡᱼᱟ, ᱟᱨ ᱤᱱᱡᱩᱨᱤ ᱵᱟᱭ ᱵᱮᱥᱚᱜ ᱠᱷᱟᱱ ᱟᱹᱰᱤ ᱫᱩᱠ ᱵᱩᱡᱷᱟᱹᱜ ᱠᱟᱱᱟ᱾ ᱚᱠᱟᱨᱮᱢ ᱵᱟᱡᱟᱣᱮᱱᱟ? ᱦᱮᱸ? ᱱᱚᱰᱮ? ᱚ, ᱪᱮᱫ ᱨᱟᱹᱯᱩᱫ? ᱥᱟᱱᱟᱢ ᱠᱚᱜᱮ ᱡᱚᱦᱟᱨ ᱛᱟᱵᱚᱱ, ᱟᱨ ᱛᱮᱦᱮᱧᱟᱜ ᱵᱷᱤᱰᱤᱭᱳ ᱡᱚᱛᱚ ᱠᱚᱜᱮ ᱤᱧ ᱯᱟᱦᱴᱟ ᱥᱮᱫ ᱠᱷᱚᱱᱟᱜ ᱥᱟᱹᱜᱩᱱ ᱫᱟᱨᱟᱢ᱾ ᱟᱨ ᱛᱮᱦᱮᱧ ᱫᱚ ᱱᱟᱦᱟᱜ ᱛᱟᱵᱚᱱ ᱥᱚᱱᱤᱵᱟᱨ ᱠᱟᱱᱟ, ᱟᱨ ᱛᱟᱹᱨᱤᱠᱷ ᱫᱚ ᱱᱟᱦᱟᱜ ᱯᱟᱲᱟᱜ ᱠᱟᱱᱟ 17 ᱛᱟᱹᱨᱤᱠᱷ᱾ ᱟᱨ ᱤᱧ ᱦᱚᱸ ᱛᱟᱵᱚᱱ 5 ᱫᱤᱱ ᱩᱛᱟᱹᱨ ᱯᱚᱨᱮ ᱵᱷᱤᱰᱤᱭᱳ ᱤᱧ ᱦᱚᱸ ᱱᱟᱜ ᱤᱧ ᱵᱮᱱᱟᱣᱮᱫᱼᱟ᱾ ᱟᱨ ᱵᱷᱤᱰᱤᱭᱳ ᱵᱟᱹᱧ ᱵᱮᱱᱟᱣ ᱠᱷᱟᱱ ᱟᱯᱮ ᱦᱚᱸ ᱱᱟᱜ ᱯᱮ ᱢᱮᱱᱟ ᱚᱠᱟᱭᱮᱱᱟᱭ ᱚᱠᱟ ᱫᱚ ᱵᱟᱝ, ᱚᱱᱟ ᱦᱤᱥᱟᱹᱵ ᱛᱮ ᱟᱯᱮ ᱠᱚᱦᱚᱸ ᱠᱤᱪᱷᱩ ᱟᱯ ᱴᱩ ᱰᱮᱴ ᱞᱟᱹᱭ ᱢᱟ ᱫᱚᱨᱠᱟᱨ ᱜᱮ᱾ ᱟᱫᱚ ᱚᱱᱟ ᱦᱤᱥᱟᱹᱵ ᱛᱮ ᱱᱟᱦᱟᱜ ᱤᱧ ᱵᱷᱤᱰᱤᱭᱳ ᱵᱟᱹᱧ ᱵᱮᱱᱟᱣᱮᱫᱼᱟ, ᱱᱟᱥᱮᱱᱟᱜ ᱤᱧ ᱦᱚᱸ ᱛᱟᱵᱚᱱ ᱫᱩᱠ ᱫᱷᱟᱨᱟ ᱨᱮ ᱢᱤᱱᱟᱹᱧᱟ᱾ ᱪᱮᱫᱟᱜ ᱥᱮ ᱢᱟᱲᱟᱝ ᱵᱷᱤᱰᱤᱭᱳ ᱠᱚᱨᱮᱧ ᱞᱟᱹᱭ ᱟᱠᱟᱫ ᱯᱮᱜᱮᱭᱟ, ᱯᱷᱨᱮᱱᱰᱞᱤ ᱢᱮᱪ ᱨᱮ ᱤᱧ ᱤᱱᱡᱩᱨᱤ ᱞᱮᱱᱟᱹᱧ ᱛᱟᱦᱮᱸᱫ᱾ ᱚᱱᱟ ᱤᱱᱡᱩᱨᱤ ᱛᱟᱵᱚᱱ ᱵᱟᱭ ᱪᱟᱵᱟᱜ ᱠᱟᱱ ᱜᱮᱭᱟ᱾ ᱡᱟᱦᱟᱸ ᱛᱤᱥ ᱤᱧ ᱱᱚᱣᱟ ᱤᱱᱡᱩᱨᱤ ᱛᱤᱧ ᱦᱩᱭᱱᱟ, ᱤᱱᱟᱹ ᱦᱤᱞᱳᱜ ᱫᱚᱧ ᱢᱮᱱᱟ ᱟᱹᱰᱤ ᱞᱚᱜᱚᱱ ᱦᱟᱸᱜ ᱪᱟᱵᱟᱜᱼᱟ ᱱᱟᱦᱟᱜ, ᱱᱚᱣᱟ ᱫᱚ ᱢᱟᱱᱮ ᱵᱟᱹᱧ ᱠᱷᱟᱹᱛᱤᱨ ᱫᱷᱟᱨᱟ ᱧᱚᱜᱟᱜ ᱠᱟᱱᱟ ᱛᱟᱦᱮᱸᱫ ᱩᱱ ᱡᱚᱠᱷᱚᱱ᱾ ᱟᱨ ᱩᱱᱟᱹᱜ ᱫᱤᱱ ᱦᱩᱭᱩᱜ ᱠᱟᱱ ᱨᱮᱦᱚᱸ ᱢᱟᱱᱮ ᱤᱱᱡᱩᱨᱤ ᱜᱮᱛᱤᱧ ᱵᱟᱭ ᱪᱟᱵᱟᱜ ᱠᱟᱱᱟ᱾ ᱟᱨ ᱦᱚᱞᱟ ᱦᱚᱸ ᱯᱨᱮᱠᱴᱤᱥ ᱢᱮᱪ ᱨᱮ ᱚᱱᱟ ᱤᱱᱡᱩᱨᱤ ᱨᱮᱜᱮ ᱫᱚᱦᱲᱟ ᱵᱟᱡᱟᱣ ᱡᱩᱴᱤᱡ ᱮᱱᱟᱹᱧ ᱛᱟᱵᱚᱱ᱾ ᱚᱱᱟᱜᱮ ᱟᱹᱰᱤ ᱫᱩᱠ ᱵᱩᱡᱷᱟᱹᱜ ᱠᱟᱱᱟ᱾ ᱱᱤᱛᱚᱜ ᱢᱟ JSA league ᱦᱚᱸ ᱯᱩᱨᱟᱹ ᱥᱟᱹᱨᱫᱤ ᱪᱟᱹᱞᱩ ᱟᱠᱟᱱᱟ᱾ ᱟᱨ ᱛᱮᱦᱮᱧ ᱫᱚ ᱱᱟᱦᱟᱜ ᱛᱟᱵᱚᱱ 17 ᱛᱟᱹᱨᱤᱠᱷ ᱠᱟᱱᱟ᱾ ᱛᱮᱦᱮᱧ ᱫᱚ ᱟᱞᱮᱭᱟᱜ ᱛᱷᱟᱨᱰ ᱢᱮᱪ ᱱᱟᱦᱟᱜ ᱴᱮᱞᱠᱳ ᱥᱴᱮᱰᱤᱭᱟᱢ ᱨᱮᱜᱮ ᱟᱱᱫᱷᱨᱟ ᱥᱯᱳᱨᱴᱤᱝ ᱥᱟᱞᱟᱜ ᱱᱟᱦᱟᱜ ᱢᱮᱱᱟᱜᱼᱟ᱾ ᱟᱫᱚ ᱛᱮᱦᱮᱧᱟᱜ ᱢᱮᱪ ᱦᱚᱸᱧ ᱮᱱᱮᱡ ᱫᱟᱲᱮᱭᱟᱜ ᱠᱟᱱᱟ ᱪᱮ ᱵᱟᱝ, ᱚᱱᱟ ᱢᱟ ᱢᱚᱭᱫᱟᱱᱤᱧ ᱥᱮᱴᱮᱨ ᱞᱮᱱ ᱩᱛᱟᱹᱨ ᱜᱮ ᱱᱟᱦᱟᱜ ᱴᱷᱤᱠᱟ᱾ ᱟᱨ ᱱᱤᱛᱚᱜ ᱴᱟᱭᱤᱢ ᱦᱚᱸ 8 ᱵᱟᱡᱮ ᱥᱟᱰᱮ ᱠᱟᱱᱟ ᱛᱟᱵᱚᱱ ᱦᱟᱸᱜ, ᱥᱮᱛᱟᱜ ᱴᱟᱭᱤᱢ ᱠᱟᱱᱟ ᱱᱟᱦᱟᱜ ᱱᱤᱛᱚᱜ᱾ ᱟᱨ ᱚᱱᱮ ᱚᱱᱠᱟ ᱛᱟᱵᱚᱱ ᱫᱩᱠ ᱠᱟᱛᱷᱟ, ᱚᱱᱟ ᱤᱱᱡᱩᱨᱤ ᱜᱮᱛᱤᱧ ᱵᱟᱭ ᱪᱟᱵᱟᱜ ᱠᱟᱱᱟ᱾ ᱚᱱᱟ ᱛᱮᱜᱮ ᱢᱟᱱᱮ ᱮᱱᱮᱡ ᱡᱟᱦᱟᱸ ᱞᱮᱠᱟ ᱮᱱᱮᱡ ᱠᱟᱛᱷᱟ ᱵᱚᱞ ᱮᱱᱮᱡ, ᱚᱱᱠᱟ ᱦᱚᱸ ᱵᱟᱹᱧ ᱮᱱᱮᱡ ᱫᱟᱲᱮᱭᱟᱜ ᱠᱟᱱᱟ᱾ ᱚᱱᱟᱜᱮ ᱫᱩᱠ ᱫᱷᱟᱨᱟᱧ ᱵᱩᱡᱷᱟᱹᱣᱮᱫᱼᱟ᱾ ᱟᱨ ᱵᱟᱝ ᱮᱱᱮᱡ ᱛᱮᱦᱚᱸ ᱵᱟᱭ ᱜᱟᱱᱚᱜ ᱠᱟᱱᱟ᱾ ᱮᱠᱪᱩᱭᱮᱞᱤ ᱱᱚᱣᱟ ᱠᱚᱫᱚ ᱨᱮᱥᱴ ᱫᱚᱨᱠᱟᱨ ᱦᱩᱱᱟᱹᱝ ᱱᱮᱥᱱᱟᱞ ᱯᱞᱮᱭᱟᱨ ᱞᱮᱠᱟ᱾ ᱟᱫᱚ ᱟᱯᱱᱟᱨ ᱢᱟ ᱫᱮᱥᱤ ᱯᱞᱮᱭᱟᱨ, ᱮᱱᱠᱷᱟᱱ ᱨᱮᱥᱴ ᱦᱚᱸ ᱵᱟᱭ ᱜᱟᱱᱚᱜ ᱠᱟᱱᱟ᱾ ᱟᱨ ᱨᱮᱥᱴ ᱠᱷᱟᱱ ᱢᱟ ᱱᱚᱣᱟ JSA league ᱤᱱᱟᱹᱜ ᱛᱮᱜᱮ ᱯᱟᱨᱚᱢᱚᱜᱼᱟ᱾ ᱟᱫᱚ ᱚᱱᱠᱟ ᱱᱟᱥᱮ ᱪᱷᱚᱲᱮ ᱚᱱᱠᱟ ᱮᱱᱮᱡ ᱢᱟ ᱜᱟᱱᱚᱜ ᱠᱟᱱ ᱜᱮᱭᱟ, ᱢᱟᱱᱮ ᱫᱟᱹᱲ ᱵᱟᱲᱟ ᱠᱚᱦᱚᱸ ᱡᱚᱛᱚᱣᱟᱜ ᱜᱤᱧ ᱫᱟᱲᱮᱭᱟᱜ ᱠᱟᱱᱟ, ᱛᱷᱟᱹᱭᱟᱹ ᱠᱚᱦᱚᱸ, ᱵᱚᱞ ᱛᱷᱟᱹᱭᱟᱹ ᱠᱚᱦᱚᱸ ᱡᱚᱛᱚᱣᱟᱜ ᱜᱤᱧ ᱫᱟᱲᱮᱭᱟᱜ ᱠᱟᱱᱟ᱾ ᱡᱩᱫᱤ ᱜᱮ ᱢᱟᱲᱟᱝ ᱤᱱᱡᱩᱨᱤ ᱨᱤᱧ ᱵᱟᱡᱟᱣ ᱠᱟᱱᱟ, ᱮᱱᱠᱷᱟᱱ ᱟᱹᱰᱤ ᱥᱚᱠᱛᱚ ᱦᱟᱹᱥᱩᱧ ᱠᱟᱱᱟ᱾ ᱟᱨ ᱚᱱᱟ ᱦᱚᱸ ᱦᱟᱹᱥᱩᱧ ᱠᱟᱱᱟ, ᱠᱤᱪᱷᱩ ᱜᱷᱟᱹᱲᱤᱡ ᱦᱟᱹᱥᱩᱧᱟ, ᱛᱟᱭᱱᱚᱢ ᱛᱮ ᱟᱨᱦᱚᱸ ᱪᱟᱵᱟᱜᱼᱟ, ᱟᱨᱦᱚᱸ ᱵᱟᱡᱟᱜ ᱠᱷᱟᱱ ᱟᱨᱦᱚᱸ ᱦᱟᱹᱥᱩᱧᱟ, ᱚᱱᱮ ᱚᱱᱠᱟ ᱛᱟᱵᱚᱱ᱾ ᱟᱫᱚ ᱟᱨ JSA league ᱨᱮᱦᱚᱸᱢ ᱫᱩᱲᱩᱵ ᱠᱷᱟᱱ ᱮᱱᱛᱮ ᱦᱚᱸ ᱱᱟᱥᱮᱱᱟᱜ ᱫᱩᱠ ᱫᱷᱟᱨᱟᱧ ᱵᱩᱡᱷᱟᱹᱣᱮᱫ᱾ ᱟᱫᱚ ᱧᱮᱞ ᱜᱮ ᱛᱮᱦᱮᱧᱟᱜ ᱢᱮᱪ ᱪᱮᱫ ᱞᱮᱠᱟᱜ ᱠᱟᱱᱟ, ᱟᱨ ᱵᱟᱠᱷᱟᱱ ᱫᱚ ᱱᱟᱦᱟᱜ ᱨᱮᱥᱴ ᱜᱮ ᱱᱟᱦᱟᱜ ᱦᱟᱛᱟᱣ ᱦᱩᱭᱩᱜᱼᱟ ᱛᱟᱵᱚᱱ᱾ ᱟᱨ ᱚᱱᱟ ᱜᱮ ᱛᱟᱵᱚᱱ ᱤᱧᱟᱹᱜ ᱫᱚ ᱫᱩᱠ ᱨᱮᱱᱟᱜ ᱵᱤᱥᱚᱭ ᱫᱚ, ᱵᱟᱠᱷᱟᱱ ᱫᱚ ᱪᱮᱫ ᱦᱚᱸ ᱫᱩᱠ ᱨᱮᱱᱟᱜ ᱵᱤᱥᱚᱭ ᱠᱚᱫᱚ ᱚᱱᱠᱟ ᱫᱚ ᱵᱟᱹᱪᱩᱜᱼᱟ᱾ ᱚᱱᱟ ᱤᱫᱤ ᱛᱮᱜᱮ ᱱᱟᱦᱟᱜ ᱤᱧᱦᱚᱸ ᱵᱷᱤᱰᱤᱭᱳ ᱦᱚᱸ ᱵᱟᱹᱧ ᱤᱱᱴᱟᱨᱮᱥᱴ ᱵᱮᱱᱟᱣ ᱨᱮᱱᱟᱜ ᱦᱚᱸ ᱵᱟᱭ ᱦᱤᱡᱩᱜ ᱠᱟᱱᱟ ᱵᱷᱤᱰᱤᱭᱳ ᱵᱮᱱᱟᱣ ᱨᱮᱱᱟᱜ ᱦᱚᱸ᱾ ᱟᱨ ᱱᱚᱜᱼᱚ ᱱᱚᱝᱠᱟ ᱤᱱᱡᱩᱨᱤ ᱠᱚ ᱵᱟᱭ ᱪᱟᱵᱟᱜ ᱠᱷᱟᱱ ᱛᱟᱵᱚᱱ ᱱᱚᱜᱼᱚ ᱱᱚᱝᱠᱟ ᱢᱟᱱᱮ ᱵᱚᱞ ᱮᱱᱮᱡ ᱨᱮᱱᱟᱜ ᱤᱱᱴᱟᱨᱮᱥᱴ ᱦᱚᱸ ᱵᱟᱹᱭ ᱵᱟᱹᱭ ᱛᱮ ᱜᱷᱟᱴᱟ ᱤᱫᱤᱜ ᱠᱟᱱᱟ, ᱢᱟᱱᱮ ᱠᱚᱢ ᱤᱫᱤᱜ ᱠᱟᱱᱟ ᱛᱤᱧ᱾ ᱟᱨ ᱤᱱᱡᱩᱨᱤ ᱵᱮᱥᱚᱜ ᱨᱮᱥᱮᱫ ᱫᱚ ᱨᱟᱹᱥᱠᱟᱹ ᱫᱷᱟᱨᱟ ᱛᱮᱦᱚᱸ ᱵᱚᱞ ᱦᱚᱸᱢ ᱮᱱᱮᱡ, ᱟᱨ ᱤᱱᱡᱩᱨᱤ ᱵᱟᱭ ᱵᱮᱥᱚᱜ ᱠᱷᱟᱱ ᱟᱹᱰᱤ ᱫᱩᱠ ᱵᱩᱡᱷᱟᱹᱜ ᱠᱟᱱᱟ᱾ ᱟᱫᱚ ᱱᱤᱛᱚᱜ ᱢᱟ ᱱᱟᱦᱟᱜ ᱥᱮᱛᱟᱜ ᱴᱟᱭᱤᱢ ᱠᱟᱱᱟ ᱛᱟᱵᱚᱱ, 8 ᱵᱟᱡᱮ ᱢᱟ ᱥᱟᱰᱮ ᱠᱟᱱ ᱜᱮᱭᱟ᱾ ᱟᱫᱚ ᱤᱧ ᱦᱚᱸ ᱱᱟᱦᱟᱜ ᱱᱤᱛᱚᱜ ᱡᱚᱢ ᱵᱟᱲᱟ, ᱯᱷᱨᱮᱥ ᱵᱟᱲᱟ ᱠᱟᱛᱮᱫ ᱱᱟᱦᱟᱜ ᱚᱰᱚᱠ ᱦᱩᱭᱩᱜᱼᱟ ᱱᱟᱦᱟᱜ ᱛᱮᱦᱮᱧ᱾ ᱟᱬᱜᱟ ᱫᱷᱟᱨᱟ ᱨᱮᱜᱮ ᱱᱟᱦᱟᱜ ᱚᱰᱚᱠ ᱦᱩᱭᱩᱜᱼᱟ, ᱪᱮᱫᱟᱜ ᱥᱮ 2 ᱵᱟᱡᱮ ᱛᱮ ᱱᱟᱦᱟᱜ ᱥᱮᱴᱮᱨᱚᱜ, ᱢᱟᱱᱮ ᱨᱤᱯᱳᱨᱴᱤᱝ ᱠᱚ ᱞᱟᱹᱭ ᱠᱟᱱᱟ ᱱᱟᱦᱟᱜ ᱴᱮᱞᱠᱳ ᱥᱴᱮᱰᱤᱭᱟᱢ ᱨᱮ᱾ ᱟᱨ ᱮᱱᱮᱡ ᱫᱚ ᱱᱟᱦᱟᱜ ᱛᱟᱨᱟᱥᱤᱧ 3 ᱵᱟᱡᱮ ᱛᱟᱵᱚᱱ ᱱᱟᱦᱟᱜ ᱢᱮᱱᱟᱜᱼᱟ᱾ ᱟᱨ ᱤᱧ ᱢᱟ ᱱᱟᱦᱟᱜ ᱱᱚᱜᱼᱚᱭ ᱱᱚᱣᱟ ᱱᱟᱹᱨᱩᱣᱟᱹ ᱨᱮᱜᱮ ᱱᱟᱦᱟᱜ ᱛᱟᱦᱮᱸ ᱦᱩᱭᱩᱜ ᱠᱟᱱᱟ, ᱱᱟᱹᱨᱩᱣᱟᱹ ᱨᱮᱜᱮ ᱱᱟᱦᱟᱜ ᱛᱟᱦᱮᱸ ᱦᱩᱭᱩᱜ ᱠᱟᱱᱟ᱾ ᱟᱨ ᱥᱩᱨᱚᱡᱽ ᱢᱟᱨᱰᱤ ᱥᱟᱞᱟᱜ ᱜᱮ ᱱᱟᱦᱟᱜ ᱱᱚᱰᱮ ᱞᱤᱧ ᱛᱟᱦᱮᱱ ᱠᱟᱱᱟ᱾ ᱥᱩᱨᱚᱡᱽ ᱢᱟᱨᱰᱤ ᱫᱚ ᱨᱩᱢ ᱥᱮᱫ ᱨᱮ ᱢᱮᱱᱟᱜᱼᱟ, ᱤᱧ ᱵᱟᱨᱦᱮ ᱥᱮᱫ ᱨᱮ ᱱᱟᱦᱟᱜ ᱢᱤᱱᱟᱹᱧᱟ᱾ ᱟᱨ ᱴᱷᱤᱠ ᱜᱮᱭᱟ, ᱱᱤᱛᱚᱜ ᱫᱟᱠᱟ ᱠᱚ ᱱᱟᱦᱟᱜ ᱡᱚᱢ ᱵᱟᱲᱟ, ᱩᱢ ᱵᱟᱲᱟ, ᱯᱷᱨᱮᱥ ᱵᱟᱲᱟ ᱠᱟᱛᱮ ᱱᱟᱦᱟᱜ ᱟᱹᱞᱤᱧ ᱦᱚᱸ ᱵᱟᱹᱭ ᱵᱟᱹᱭ ᱛᱮᱞᱤᱧ ᱚᱰᱚᱠ ᱡᱟᱣᱨᱟᱜᱼᱟ ᱱᱟᱦᱟᱜ ᱛᱟᱵᱚᱱ᱾ ᱟᱨ ᱱᱚᱜᱼᱚ ᱱᱚᱣᱟ ᱵᱚᱞ ᱮᱱᱮᱡ ᱥᱟᱢᱟᱱ ᱠᱚ, ᱵᱚᱞ ᱮᱱᱮᱡ ᱵᱩᱴ ᱠᱚ ᱛᱟᱵᱚᱱ ᱱᱚᱰᱮ ᱜᱮ ᱫᱚᱦᱚ ᱦᱩᱭ ᱟᱠᱟᱱᱟ, ᱱᱚᱜᱼᱚᱭ ᱱᱟᱭᱠᱤ ᱵᱩᱴ ᱠᱚ᱾ ᱟᱨ ᱡᱩᱛᱟ ᱠᱚ ᱟᱹᱰᱤ ᱰᱷᱮᱨ ᱢᱮᱱᱟᱜᱼᱟ, ᱡᱩᱛᱟ ᱛᱮᱫᱚ ᱱᱚᱣᱟ ᱵᱚᱪᱷᱚᱨ ᱤᱧ ᱠᱤᱥᱟᱹᱬ ᱟᱠᱟᱱᱟ, ᱢᱟᱲᱟᱝ ᱵᱷᱤᱰᱤᱭᱳ ᱠᱚᱨᱮᱧ ᱞᱟᱹᱭ ᱟᱠᱟᱫ ᱯᱮᱜᱮᱭᱟ᱾ ᱟᱨ ᱥᱩᱨᱚᱡᱽ ᱢᱟᱨᱰᱤ ᱪᱮᱫ ᱪᱚᱝ ᱪᱚᱸᱫᱟ ᱟᱠᱟᱫ, ᱫᱟᱠᱟ ᱠᱟᱱᱟ ᱯᱟᱞᱮ ᱱᱚᱣᱟ ᱫᱚ, ᱫᱟᱠᱟ ᱠᱟᱱᱟ᱾ ᱥᱩᱨᱚᱡᱽ ᱫᱟ, ᱫᱟᱠᱟ ᱡᱟᱹᱣᱜ ᱠᱟᱱᱟ ᱪᱮ? ᱦᱳᱭ, ᱦᱳᱭ᱾ ᱟᱨ ᱥᱩᱨᱚᱡᱽ ᱫᱟ ᱦᱚᱸ ᱯᱩᱨᱟᱹ ᱟᱨᱟᱢ ᱵᱟᱲᱟ ᱨᱮ ᱢᱮᱱᱟᱭᱟ᱾ ᱟᱨ ᱥᱩᱨᱚᱡᱽ ᱫᱟ ᱪᱮᱫ ᱞᱮᱠᱟ, ᱯᱩᱨᱟᱹ ᱵᱷᱤᱰᱤᱭᱳ ᱧᱮᱞ ᱨᱮᱜᱮ ᱵᱟᱹᱱᱩᱜᱼᱟ? ᱛᱮᱦᱮᱧ ᱯᱩᱨᱟᱹ ᱵᱷᱤᱰᱤᱭᱳ ᱧᱮᱞ ᱨᱮᱜᱮ, ᱛᱮᱦᱮᱧ ᱢᱮᱪ ᱢᱮᱱᱟᱜᱼᱟ ᱪᱮᱫ, ᱠᱟᱹᱴᱤᱡ ᱥᱠᱤᱞ ᱠᱚ ᱧᱮᱞ ᱦᱩᱭᱩᱜ ᱠᱟᱱᱟ᱾ ᱟᱪᱪᱷᱟ᱾ ᱵᱟᱭ ᱪᱟᱱᱥ, ᱪᱟᱱᱥ ᱠᱚ ᱧᱟᱢᱚᱜ ᱠᱷᱟᱱ ᱫᱚ᱾ ᱟᱪᱪᱷᱟ, ᱟᱪᱪᱷᱟ᱾ ᱫᱚ ᱱᱟᱦᱟᱜ ᱥᱩᱨᱚᱡᱽ ᱢᱟᱨᱰᱤ ᱫᱟᱠᱟ ᱛᱟᱵᱚᱱ ᱤᱥᱤᱱᱮᱜᱼᱟ᱾ ᱟᱨ ᱯᱩᱨᱟᱹ ᱢᱟᱱᱮ ᱯᱷᱤᱞᱢ ᱠᱚ ᱢᱤᱫ ᱞᱮᱛᱟᱲ ᱯᱷᱤᱞᱢ ᱧᱮᱞ ᱠᱚᱨᱮ ᱜᱮ ᱛᱟᱦᱮᱸ ᱠᱚᱜᱼᱟ, ᱯᱩᱨᱟᱹ ᱚᱱᱟ ᱦᱚᱸ ᱤᱢᱳᱥᱚᱱᱟᱞ ᱯᱷᱤᱞᱢ ᱧᱮᱞ ᱠᱚᱨᱮ ᱜᱮ᱾ ᱟᱨ ᱦᱚᱞᱟ ᱢᱟ ᱯᱩᱨᱟᱹ ᱫᱷᱟᱲᱠᱟᱱ ᱯᱷᱤᱞᱢ ᱤᱧ ᱧᱮᱞᱮᱜᱼᱟ᱾ ᱟᱫᱚ ᱟᱡ ᱥᱟᱞᱟᱜ ᱛᱮ ᱤᱧ ᱦᱚᱸ ᱫᱷᱟᱲᱠᱟᱱ ᱯᱷᱤᱞᱢ ᱤᱧ ᱧᱮᱞ ᱧᱚᱜᱮᱜᱼᱟ, ᱵᱟᱪᱤᱧ ᱚᱱᱟ ᱢᱮᱫ ᱫᱟᱜ ᱠᱚ ᱡᱚᱨᱚ ᱜᱚᱫ ᱮᱱᱟ ᱛᱤᱧ, ᱟᱹᱰᱤ ᱫᱩᱠᱤᱧ ᱵᱩᱡᱷᱟᱹᱣ ᱠᱮᱜᱼᱟ᱾ ᱫᱷᱟᱲᱠᱟᱱ ᱯᱷᱤᱞᱢ ᱢᱟᱯᱮ ᱧᱮᱞ ᱟᱠᱟᱫ ᱜᱮᱭᱟ ᱯᱟᱞᱮᱱ ᱦᱟᱸᱜ᱾ ᱟᱨ ᱫᱟᱭᱟ ᱫᱷᱟᱨᱟ ᱥᱤᱱ ᱠᱚ, ᱢᱟᱱᱮ ᱟᱹᱰᱤ ᱯᱮᱛᱷᱮᱴᱤᱠ ᱥᱤᱱ ᱠᱚ ᱢᱮᱱᱟᱜ ᱜᱮᱭᱟ, ᱡᱟᱦᱟᱸᱭ ᱠᱚᱯᱮ ᱧᱮᱞ ᱟᱠᱟᱫ ᱠᱷᱟᱱ ᱦᱟᱸᱜ᱾ ᱟᱨ ᱚᱱᱠᱟᱱᱟᱜ ᱥᱤᱱ, ᱚᱱᱟ ᱤᱢᱳᱥᱚᱱᱟᱞ ᱯᱷᱤᱞᱢ ᱜᱮ ᱥᱩᱨᱚᱡᱽ ᱢᱟᱨᱰᱤ ᱧᱮᱞᱟ, ᱟᱫᱚ ᱪᱮᱫ ᱪᱚᱝ ᱮ ᱠᱩᱥᱤᱭᱟᱜᱼᱟ ᱮᱱᱛᱮᱱ᱾ ᱟᱫᱚ ᱟᱡ ᱮ ᱧᱮᱞ ᱠᱷᱟᱱ ᱤᱧ ᱦᱚᱸ ᱵᱟᱫᱽᱫᱷᱚ ᱛᱮ ᱧᱮᱞ ᱢᱟ ᱦᱩᱭᱟᱹᱧ ᱠᱟᱱ ᱜᱮᱭᱟ, ᱪᱮᱫᱟᱜ ᱥᱮ ᱢᱤᱫᱴᱟᱝ ᱨᱩᱢ ᱨᱮᱜᱮ ᱞᱤᱧ ᱛᱟᱦᱮᱱ ᱠᱟᱱᱟ ᱪᱮ᱾ ᱟᱨ ᱥᱩᱨᱚᱡᱽ ᱫᱟ, ᱛᱮᱦᱮᱧᱟᱜ ᱵᱚᱞ ᱮᱱᱮᱡ ᱵᱤᱥᱚᱭ ᱛᱮ ᱪᱮᱫ ᱞᱮᱠᱟ? ᱵᱚᱞ ᱮᱱᱮᱡ ᱛᱮᱦᱮᱧ ᱵᱚ ᱫᱟᱲᱮᱭᱟᱜᱼᱟ ᱪᱮ ᱵᱟᱝ? ᱛᱮᱦᱮᱧ ᱟᱵᱚᱣᱟᱜ ᱛᱤᱥᱨᱟ ᱢᱮᱪ ᱠᱟᱱᱟ᱾ ᱦᱳᱭᱛᱚ᱾ ᱟᱨ ᱛᱮᱦᱮᱧ ᱵᱚᱱ ᱫᱟᱲᱮᱜ ᱠᱷᱟᱡ ᱫᱚ ᱟᱵᱚ ᱴᱚᱯ ᱨᱮᱵᱚᱱ ᱛᱟᱦᱮᱱᱟ᱾ ᱦᱳᱭᱛᱚ᱾ ᱛᱚ ᱤᱧ ᱪᱟᱦᱟᱣᱟᱹᱧ ᱪᱮ ᱛᱮᱦᱮᱧᱟᱜ ᱢᱮᱪ ᱡᱚᱛᱚ 100% ᱵᱚᱱ ᱮᱢᱟ ᱟᱨ ᱫᱟᱲᱮ ᱵᱚᱱ ᱪᱮᱥᱴᱟᱭᱟ᱾ ᱦᱳᱭ, ᱦᱳᱭ᱾ ᱪᱮᱫᱟᱜ ᱥᱮ ᱱᱤᱛᱚᱜ ᱯᱤᱪᱷᱞᱮ ᱵᱟᱨ ᱤᱧ ᱪᱮᱢᱯᱤᱭᱟᱱ ᱴᱤᱢ ᱦᱚᱸ ᱠᱟᱱᱟ ᱵᱚᱱ, ᱛᱚ ᱡᱚᱛᱚ ᱠᱷᱚᱱᱟᱜ ᱴᱚᱯ ᱨᱮᱵᱚᱱ ᱛᱟᱦᱮᱱ ᱠᱷᱟᱡ ᱫᱚ ᱟᱨᱦᱚᱸ ᱱᱮᱠᱥᱴ ᱢᱮᱪ ᱠᱚ ᱢᱮᱱᱟᱜᱼᱟ, ᱡᱟᱦᱟᱸ ᱞᱮᱠᱟ ᱱᱮᱠᱥᱴ ᱢᱮᱪ ᱟᱵᱚ ᱵᱟᱵᱩᱞᱟᱞ ᱥᱟᱞᱟᱜ ᱢᱮᱱᱟᱜᱼᱟ, 25 ᱛᱟᱹᱨᱤᱠᱷ ᱴᱟᱴᱟ ᱥᱴᱤᱞ ᱥᱟᱞᱟᱜ ᱢᱮᱱᱟᱜᱼᱟ᱾ ᱱᱤᱛᱚᱜ ᱫᱚ ᱡᱚᱛᱚ ᱵᱮᱥ ᱵᱮᱥ ᱴᱤᱢ ᱜᱮ ᱵᱟᱪᱷᱟᱣ ᱠᱟᱱᱟ ᱠᱚ, ᱛᱚ ᱱᱤᱛᱚᱜ ᱟᱵᱚ ᱛᱤᱱᱟᱹᱜ ᱵᱚᱱ ᱫᱟᱲᱮ ᱛᱤᱱᱟᱹᱜ ᱵᱮᱥ ᱵᱚ ᱮᱱᱮᱡᱼᱟ, ᱛᱤᱱᱟᱹᱜ ᱵᱚ ᱫᱟᱲᱮ ᱤᱫᱤᱜᱼᱟ, ᱤᱱᱟᱹᱜ ᱴᱚᱯ ᱨᱮᱵᱚ ᱦᱤᱡᱩᱜᱼᱟ᱾ ᱟᱵᱚ ᱩᱱᱟᱹᱜ ᱵᱮᱥᱚᱜᱼᱟ᱾ ᱟᱨ ᱡᱮᱢᱚᱱ ᱵᱟᱫ ᱨᱮ ᱤᱭᱟᱹ ᱟᱵᱚᱱ, ᱤᱡᱤ ᱟᱵᱚᱱ᱾ ᱦᱳᱭᱛᱚ᱾ ᱟᱨ ᱫᱟᱠᱟ ᱱᱟᱜ ᱤᱥᱤᱱᱮᱜᱼᱟ, ᱫᱟᱠᱟ ᱤᱥᱤᱱ ᱠᱚᱫᱚ, ᱩᱛᱩ ᱤᱥᱤᱱ ᱠᱚᱫᱚ ᱱᱩᱭ ᱫᱚ ᱟᱹᱰᱤ ᱵᱮᱥᱮ ᱵᱟᱲᱟᱭᱟ ᱥᱩᱨᱚᱡᱽ ᱫᱟᱫᱟ᱾ ᱟᱨ ᱛᱟᱵᱚᱱ ᱤᱧ ᱢᱟ ᱚᱱᱮ ᱚᱱᱠᱟ ᱫᱩᱠ ᱨᱮᱱᱟᱜ ᱠᱟᱛᱷᱟ, ᱟᱨ ᱪᱮᱫ ᱤᱧ ᱞᱟᱹᱭ ᱟᱯᱮᱭᱟ, ᱟᱨ ᱵᱟᱹᱧ ᱞᱟᱹᱭ ᱟᱯᱮ ᱛᱮᱦᱚᱸ ᱟᱯᱮ ᱦᱚᱸ ᱪᱤᱠᱟ ᱯᱮ ᱴᱷᱤᱠᱟᱹ ᱫᱟᱲᱮᱭᱟᱜᱼᱟ, ᱟᱨ ᱚᱱᱟᱛᱮ ᱤᱧ ᱦᱚᱸ ᱵᱟᱫᱽᱫᱷᱚᱜ ᱠᱟᱹᱱᱟᱹᱧ ᱞᱟᱹᱭᱛᱮ᱾ ᱟᱫᱚ ᱴᱷᱤᱠ ᱜᱮᱭᱟ, ᱛᱮᱦᱮᱧᱟᱜ ᱢᱮᱪ ᱦᱚᱸ ᱱᱟᱜ ᱪᱮᱫ ᱞᱮᱠᱟᱜ ᱠᱟᱱᱟ, ᱨᱤᱯᱳᱨᱴ ᱢᱟ ᱱᱟᱜ ᱞᱟᱹᱭ ᱦᱩᱭᱩᱜ ᱜᱮᱭᱟ᱾ ᱟᱨ ᱛᱟᱵᱚᱱ ᱱᱤᱛᱚᱜ ᱫᱚ ᱱᱟᱜ ᱴᱟᱭᱤᱢ ᱫᱚ ᱦᱩᱭ ᱜᱚᱫ ᱟᱠᱟᱱᱟ 12ᱴᱟ, ᱟᱨ ᱤᱧ ᱦᱚᱸ ᱯᱩᱨᱟᱹ ᱟᱹᱰᱤ ᱟᱬᱜᱟᱛ ᱨᱮᱜᱮ ᱛᱮᱦᱮᱧ ᱫᱚᱧ ᱨᱮᱰᱤ ᱜᱚᱫ ᱮᱱᱟ ᱛᱟᱵᱚᱱ᱾ ᱟᱨ ᱥᱚᱧᱡᱚᱭ ᱫᱟ ᱦᱚᱸ ᱱᱤᱛᱚᱜ ᱦᱮᱡ ᱟᱠᱟᱱᱟ, ᱟᱨ ᱟᱠᱚ ᱟᱹᱛᱩ ᱢᱟ ᱱᱟᱹᱨᱩᱣᱟᱹ ᱠᱷᱚᱱᱟᱜ ᱥᱩᱨ ᱜᱮᱭᱟ ᱪᱮ, ᱮᱱᱠᱷᱟᱱ ᱱᱤᱛᱚᱜ ᱦᱮᱡ ᱟᱠᱟᱱᱟ᱾ ᱟᱨᱦᱚᱸ ᱱᱤᱛᱚᱜ ᱱᱟᱜ ᱨᱩᱣᱟᱹᱲᱟ ᱟᱠᱚ ᱚᱲᱟᱜ ᱜᱮ, ᱟᱠᱚ ᱚᱲᱟᱜ ᱠᱷᱚᱱᱟᱜ ᱱᱟᱜ ᱛᱮᱦᱮᱧ JRD match, JRD ᱨᱮ ᱛᱟᱠᱚ ᱢᱮᱪ ᱢᱮᱱᱟᱜᱼᱟ᱾ ᱟᱨ ᱥᱚᱧᱡᱚᱭ ᱫᱟ, ᱞᱟᱹᱭ ᱧᱚᱜ ᱢᱮ ᱛᱮᱦᱮᱧ ᱟᱯᱮ ᱚᱠᱟ ᱥᱟᱞᱟᱜ ᱢᱮᱪ ᱢᱮᱱᱟᱜᱼᱟ ᱛᱮᱦᱮᱧ ᱫᱚ? ᱛᱮᱦᱮᱧ ᱱᱟᱹᱨᱩᱣᱟᱹ ᱥᱟᱞᱟᱜ ᱜᱮ, ᱤᱧᱟᱹᱜ ᱢᱟᱨᱮ ᱠᱞᱟᱵᱽ᱾ ᱟᱪᱪᱷᱟ᱾ ᱮᱛᱚᱦᱚᱵ ᱡᱟᱦᱟᱸ ᱴᱤᱢ᱾ ᱟᱪᱪᱷᱟ, ᱡᱟᱦᱟᱸ ᱨᱮᱱᱟᱜ ᱱᱤᱛᱚᱜ ᱢᱮᱱᱟᱜ ᱵᱚᱱᱟ, ᱢᱟᱱᱮ ᱱᱩᱠᱩ ᱴᱤᱢ ᱥᱟᱞᱟᱜ ᱜᱮ ᱱᱟᱜ ᱢᱮᱱᱟᱜᱼᱟ᱾ ᱦᱳᱭ, ᱦᱳᱭ, ᱦᱳᱭ᱾ ᱟᱪᱪᱷᱟ᱾ ᱛᱮᱦᱮᱧ ᱟᱹᱰᱤ ᱮᱠᱥᱟᱭᱴᱮᱰ ᱢᱤᱱᱟᱹᱧᱟ ᱮᱱᱟᱝ ᱥᱮᱛᱟᱜ ᱠᱷᱚᱱ ᱜᱮ᱾ ᱟᱪᱪᱷᱟ᱾ ᱡᱮ ᱮᱦᱚᱵ ᱴᱤᱢ ᱩᱱᱠᱩ ᱥᱟᱞᱟᱜ ᱛᱮᱦᱮᱧ ᱠᱷᱮᱞ ᱦᱳᱭ ᱛᱚ᱾ ᱨᱮᱭᱟᱜ᱾ ᱟᱨ ᱢᱟᱲᱟᱝ ᱦᱚᱸ ᱱᱚᱣᱟ ᱱᱟᱹᱨᱩᱣᱟᱹ ᱴᱤᱢ ᱨᱮ ᱟᱢᱮᱢ ᱮᱱᱮᱡ ᱞᱮᱫ ᱜᱮᱭᱟ ᱟᱨ ᱠᱮᱯᱴᱮᱱ ᱦᱚᱸᱢ ᱛᱟᱦᱮᱸ ᱞᱮᱱ ᱜᱮᱭᱟ ᱵᱟᱪᱚ? ᱦᱳᱭ ᱜᱮ, 5 ᱥᱟᱞ ᱠᱷᱮᱞ ᱦᱩᱭ ᱠᱟᱱᱟ ᱱᱚᱰᱮ᱾ ᱟᱪᱪᱷᱟ᱾ ᱱᱟᱹᱨᱩᱣᱟᱹ ᱴᱤᱢ ᱨᱮ᱾ ᱴᱷᱤᱠ ᱜᱮᱭᱟ, ᱟᱫᱚ ᱢᱟ᱾ ᱠᱮᱯᱴᱮᱱᱥᱤᱯ ᱦᱚᱸᱧ ᱠᱚᱨᱟᱣ ᱵᱟᱲᱟ ᱟᱠᱟᱫ ᱜᱮᱭᱟ᱾ ᱮᱱᱠᱷᱟᱱ ᱢᱟ ᱱᱟᱦᱟᱜ ᱮᱱᱮᱡ ᱠᱚᱦᱚᱸ ᱟᱹᱰᱤ ᱵᱮᱥ ᱴᱤᱢ ᱠᱟᱱ ᱜᱮᱭᱟ ᱵᱮᱥ ᱱᱟᱹᱨᱩᱣᱟᱹ᱾ ᱴᱤᱢ ᱠᱟᱱ ᱜᱮᱭᱟ ᱱᱟᱦᱟᱜ, ᱦᱳᱭ᱾ ᱮᱱᱠᱷᱟᱱ ᱪᱮᱫ ᱞᱮᱠᱟ, ᱫᱟᱲᱮ ᱠᱟᱛᱮᱫ ᱜᱮ ᱦᱮᱡ ᱦᱩᱭᱩᱜᱼᱟ ᱪᱮ ᱪᱮᱫ ᱞᱮᱠᱟ? ᱪᱮᱥᱴᱟ ᱢᱟ ᱚᱱᱟ ᱜᱮ, ᱟᱵᱚ ᱢᱟ ᱫᱟᱲᱮ ᱠᱟᱛᱮ ᱜᱮ ᱦᱤᱡᱩᱜ ᱨᱮᱭᱟᱜ᱾ ᱟᱪᱪᱷᱟ᱾ ᱟᱨ ᱟᱯᱮ ᱦᱚᱸ ᱢᱟ ᱫᱟᱲᱮ ᱠᱟᱛᱮ ᱜᱮ ᱦᱤᱡᱩᱜ ᱦᱳᱭ, ᱯᱮ ᱟᱞᱮ ᱛᱟᱵᱚᱱ᱾ ᱦᱚᱸᱞᱮ ᱫᱟᱲᱮ ᱠᱟᱛᱮᱫ ᱜᱮ ᱱᱟᱦᱟᱜ ᱞᱮ ᱦᱤᱡᱩᱜᱼᱟ, ᱟᱥᱟ ᱢᱟ ᱢᱮᱱᱟᱜᱼᱟ᱾ ᱦᱳᱭ, ᱟᱨ ᱠᱷᱮᱞ ᱠᱟᱛᱷᱟ ᱵᱟᱭ ᱨᱚᱲᱚᱜᱚᱜᱼᱟ᱾ ᱦᱳᱭ᱾ ᱪᱮᱥᱴᱟ ᱡᱟᱹᱨᱤ ᱫᱚᱦᱚ ᱦᱩᱭᱩᱜᱼᱟ᱾ ᱦᱳᱭ᱾ ᱟᱨ ᱡᱚᱢ ᱵᱟᱲᱟ ᱠᱚ? ᱡᱚᱢ ᱵᱟᱲᱟ ᱠᱚ ᱟᱹᱣᱨᱤ, ᱱᱤᱛᱚᱜ ᱚᱲᱟᱜ ᱨᱮᱜᱮ ᱱᱟᱦᱟᱜ᱾ ᱚᱲᱟᱜ ᱨᱮᱜᱮᱢ ᱡᱚᱢᱟ? ᱱᱮᱰᱮ ᱡᱚᱢ ᱢᱮ ᱵᱟᱠᱷᱟᱱ, ᱛᱮᱦᱮᱧ ᱥᱩᱨᱚᱡᱽ ᱫᱟ ᱟᱹᱰᱤ ᱥᱤᱵᱤᱞ ᱥᱤᱵᱤᱞᱮ ᱩᱛᱩ ᱟᱠᱟᱫᱼᱟ᱾ ᱫᱷᱤᱱᱟᱹᱝ ᱢᱮᱪ ᱵᱟᱫ ᱜᱮ ᱱᱟᱦᱟᱜ᱾ ᱟᱪᱪᱷᱟ᱾ ᱢᱮᱪ ᱵᱟᱫ ᱜᱮ ᱱᱟᱦᱟᱜ ᱡᱚᱢ ᱧᱩ᱾ ᱴᱷᱤᱠ ᱜᱮᱭᱟ, ᱢᱟ ᱟᱢ, ᱤᱧ ᱥᱮᱫ ᱠᱷᱚᱱᱟᱜ ᱵᱮᱥᱴ ᱚᱯᱷ ᱞᱟᱠ, ᱟᱨ ᱵᱮᱥᱛᱮ ᱮᱱᱮᱡ ᱯᱮ, ᱫᱟᱲᱮ ᱠᱟᱛᱮᱫ ᱜᱮ ᱡᱮᱢᱚᱱ ᱦᱤᱡᱩᱜ ᱯᱮ᱾ ᱴᱷᱤᱠ ᱜᱮᱭᱟ, ᱴᱷᱤᱠ ᱜᱮᱭᱟ᱾ ᱟᱨ ᱟᱯᱮ ᱦᱚᱸ ᱡᱚᱛᱚ ᱠᱚᱜᱮ ᱚᱞ ᱫᱟ ᱵᱮᱥᱴ᱾ ᱴᱷᱤᱠ ᱜᱮᱭᱟ, ᱴᱷᱤᱠ ᱜᱮᱭᱟ᱾ ᱟᱨ ᱛᱟᱵᱚᱱ ᱚᱰᱚᱠ ᱵᱟᱲᱟ ᱦᱩᱭ ᱜᱚᱫ ᱮᱱᱟ ᱱᱟᱦᱟᱜ ᱱᱤᱛᱚᱜ ᱫᱚ, ᱟᱨ ᱴᱟᱭᱤᱢ ᱫᱚ ᱱᱟᱦᱟᱜ 1:30 ᱠᱟᱱᱟ, 1:30 ᱵᱟᱡᱮ ᱛᱟᱵᱚᱱ᱾ ᱟᱨ ᱥᱤᱛᱩᱝ ᱢᱟ ᱥᱤᱛᱩᱝ, ᱟᱹᱰᱤ ᱡᱟᱨᱟᱞ ᱡᱟᱨᱟᱞ ᱥᱤᱛᱩᱝ ᱛᱟᱵᱚᱱ᱾ ᱦᱚᱞᱟ ᱱᱮᱛᱮ ᱟᱹᱰᱤ ᱠᱟᱹᱴᱤᱡ ᱮ ᱫᱟᱜ ᱠᱮᱫ ᱨᱮᱦᱚᱸ, ᱢᱟᱱᱮ ᱥᱤᱛᱩᱝ ᱫᱚ ᱯᱩᱨᱟᱹ ᱠᱮᱴᱮᱡ ᱜᱮ ᱵᱩᱡᱷᱟᱹᱜ ᱠᱟᱱᱟ᱾ ᱟᱨ ᱥᱤᱛᱩᱝ ᱛᱮ ᱢᱟᱱᱮ ᱚᱱᱠᱟ ᱦᱚᱲᱢᱚ ᱠᱚ ᱟᱹᱰᱤ ᱩᱦᱩᱵ ᱵᱩᱡᱷᱟᱹᱜ ᱠᱟᱱᱟ, ᱟᱹᱰᱤ ᱢᱟᱱᱮ ᱮᱱᱮᱡ ᱦᱚᱸ ᱢᱟᱱᱮ ᱢᱩᱥᱠᱤᱞ ᱜᱮ, ᱠᱚᱥᱴᱚ ᱜᱮ ᱵᱩᱡᱷᱟᱹᱣ ᱜᱚᱫᱚᱜ ᱠᱟᱱᱟ᱾ ᱟᱫᱚ ᱚᱰᱚᱠ ᱩᱛᱟᱹᱨ ᱮᱱᱟᱞᱤᱧ ᱟᱹᱞᱤᱧ ᱦᱚᱸ᱾ ᱠᱚᱲᱟ ᱠᱚ ᱱᱤᱛᱚᱜ ᱫᱚ ᱰᱨᱮᱥ ᱵᱟᱲᱟ ᱧᱚᱜ ᱠᱟᱱᱟ ᱠᱚ ᱟᱨ ᱟᱹᱰᱤ ᱞᱮᱴ ᱫᱷᱟᱨᱟ ᱨᱮ ᱥᱮᱴᱮᱨ ᱦᱩᱭᱱᱟ᱾ ᱟᱨ ᱵᱚᱠᱚᱧ ᱢᱟ ᱵᱚᱠᱚᱧ, ᱦᱤᱱᱫᱤ ᱯᱷᱤᱞᱢ ᱦᱤᱨᱳ ᱠᱷᱚᱱᱟᱜ ᱦᱚᱸ ᱠᱚᱢ ᱵᱟᱝᱟ, ᱯᱩᱨᱟᱹ ᱮᱠᱫᱚᱢ ᱛᱮᱦᱮᱧ ᱯᱩᱨᱟᱹ ᱥᱴᱟᱭᱤᱞ ᱠᱟᱛᱮᱫ ᱦᱮᱡ ᱟᱠᱟᱱᱟ᱾ ᱥᱴᱟᱭᱤᱞ ᱫᱚ ᱵᱟᱝ, ᱱᱚᱣᱟ ᱫᱚ ᱵᱚᱞ ᱮᱱᱮᱡ ᱠᱚᱲᱟ ᱯᱷᱮᱥᱚᱱ ᱠᱟᱱᱟ ᱱᱚᱣᱟ ᱫᱚ᱾ ᱟᱨ ᱯᱮᱨᱮᱱ ᱫᱟ ᱦᱟᱸᱜ ᱥᱤᱠᱥ ᱯᱮᱠ᱾ ᱟᱨ ᱛᱟᱵᱚᱱ ᱴᱟᱭᱤᱢ ᱫᱚ ᱱᱟᱦᱟᱜ ᱦᱩᱭᱩᱜ ᱠᱟᱱᱟ 3 ᱵᱟᱡᱮ ᱥᱟᱰᱮ ᱜᱚᱫᱚᱜ ᱠᱟᱱᱟ᱾ 3 ᱵᱟᱡᱮ ᱫᱚ ᱱᱟᱦᱟᱜ ᱟᱹᱣᱨᱤ ᱥᱟᱰᱮᱭᱟ, ᱢᱟᱱᱮ 2:50 ᱜᱟᱱ ᱴᱟᱭᱤᱢ ᱫᱚ ᱦᱩᱭᱩᱜ ᱠᱟᱱᱟ ᱱᱤᱛᱚᱜ᱾ ᱟᱨ ᱱᱚᱜᱼᱚᱭ ᱱᱟᱦᱟᱜ ᱢᱚᱭᱫᱟᱱ, ᱟᱨ ᱱᱤᱛᱚᱜ ᱠᱤᱪᱷᱤ ᱨᱤᱢᱤᱞ ᱧᱚᱜ ᱟᱠᱟᱫ ᱛᱮ ᱱᱟᱦᱟᱜ ᱠᱤᱪᱷᱤ ᱥᱤᱛᱩᱝ ᱠᱚ ᱠᱚᱢ ᱫᱷᱟᱨᱟ ᱵᱩᱡᱷᱟᱹᱜ ᱠᱟᱱᱟ ᱛᱟᱵᱚᱱ᱾ ᱟᱨ ᱛᱮᱦᱮᱧᱟᱜ ᱢᱮᱪ ᱱᱟᱦᱟᱜ ᱪᱮᱫ ᱪᱤᱠᱟᱹᱜ ᱠᱟᱱᱟ ᱚᱱᱟ ᱢᱟ ᱥᱚᱢᱚᱭ ᱜᱮ ᱞᱟᱹᱭᱟ᱾ ᱟᱨ ᱛᱟᱵᱚᱱ ᱫᱩᱠ ᱨᱮᱱᱟᱜ ᱠᱟᱛᱷᱟ ᱢᱟ ᱤᱧ ᱢᱟ ᱚᱱᱮ ᱚᱱᱠᱟᱧ ᱞᱟᱹᱭ ᱟᱠᱟᱫ ᱯᱮᱭᱟ, ᱢᱟᱱᱮ ᱤᱧᱟᱹᱜ ᱢᱟᱱᱮ ᱚᱱᱟ ᱤᱱᱡᱩᱨᱤ ᱜᱮ ᱠᱷᱟᱹᱛᱤᱨ ᱛᱮ ᱱᱟᱦᱟᱜ ᱛᱮᱦᱮᱧ ᱪᱮᱫ ᱞᱮᱠᱟ ᱠᱷᱮᱞ ᱫᱟᱲᱮᱭᱟᱜ ᱠᱟᱹᱱᱟᱹᱧ ᱪᱮ ᱵᱟᱹᱧ ᱠᱷᱮᱞ ᱫᱟᱲᱮᱭᱟᱜ ᱠᱟᱱᱟ᱾ ᱡᱩᱫᱤ ᱜᱮ ᱱᱟᱦᱟᱜ ᱤᱧ ᱠᱷᱮᱞ ᱫᱟᱲᱮᱭᱟᱜᱼᱟ ᱮᱱᱠᱷᱟᱱ ᱢᱟ ᱱᱟᱦᱟᱜ ᱴᱷᱤᱠ ᱜᱮᱭᱟ, ᱱᱟᱯᱟᱭ ᱠᱟᱛᱷᱟ ᱜᱮ᱾ ᱟᱨ ᱵᱟᱹᱧ ᱠᱷᱮᱞ ᱫᱟᱲᱮᱭᱟᱜ ᱠᱷᱟᱱ ᱫᱚ ᱱᱟᱦᱟᱜ ᱟᱛᱨᱟ ᱠᱷᱮᱞ ᱠᱟᱛᱮᱫ ᱤᱧ ᱚᱰᱚᱠᱚᱜᱼᱟ ᱛᱟᱵᱚᱱ ᱱᱟᱦᱟᱜ᱾ ᱟᱨ ᱱᱮᱠᱥᱴ ᱢᱮᱪ ᱨᱮᱦᱚᱸ ᱱᱟᱦᱟᱜ ᱡᱩᱫᱤ ᱛᱮᱦᱮᱧ ᱞᱮᱠᱟᱧ ᱵᱩᱡᱷᱟᱹᱣ ᱛᱟᱵᱚᱱ ᱮᱱᱠᱷᱟᱱ ᱫᱚ ᱵᱟᱹᱧ ᱠᱷᱮᱞᱟ ᱱᱟᱦᱟᱜ ᱱᱮᱠᱥᱴ ᱢᱮᱪ ᱠᱚᱫᱚ᱾ ᱟᱨ ᱤᱱᱡᱩᱨᱤ ᱠᱷᱟᱹᱛᱤᱨ ᱛᱮ ᱟᱹᱰᱤ ᱯᱨᱚᱵᱞᱮᱢ ᱛᱟᱵᱚᱱ, ᱱᱚᱣᱟ ᱵᱚᱞ ᱮᱱᱮᱡ ᱯᱞᱮᱭᱟᱨ ᱜᱮ ᱱᱚᱣᱟ ᱫᱚᱭ ᱵᱩᱡᱷᱟᱹᱣ ᱫᱟᱲᱮᱭᱟᱜᱼᱟ ᱤᱱᱡᱩᱨᱤ ᱪᱮᱫ ᱠᱟᱱᱟ ᱢᱮᱱᱛᱮ᱾ ᱛᱚ ᱴᱷᱤᱠ ᱜᱮᱭᱟ, ᱱᱤᱛᱚᱜ ᱴᱟᱭᱤᱢ ᱦᱚᱸ ᱦᱩᱭ ᱡᱟᱣᱨᱟᱜ ᱠᱟᱱᱟ, ᱥᱟᱯᱲᱟᱣ ᱵᱟᱲᱟ ᱠᱟᱛᱮ ᱚᱰᱚᱠ ᱦᱩᱭᱩᱜᱼᱟ ᱛᱟᱵᱚᱱ᱾ ᱟᱨ ᱱᱤᱛᱚᱜ ᱫᱚ ᱱᱟᱦᱟᱜ ᱯᱩᱨᱟᱹ ᱥᱟᱯᱲᱟᱣ ᱵᱟᱲᱟᱭᱮᱱᱟᱞᱮ ᱛᱟᱵᱚᱱ, ᱟᱨ ᱴᱟᱭᱤᱢ ᱦᱚᱸ ᱱᱟᱦᱟᱜ 3 ᱵᱟᱡᱮ ᱥᱟᱰᱮ ᱠᱟᱱᱟ᱾ ᱟᱨ ᱱᱤᱛᱚᱜ ᱫᱚ ᱱᱟᱦᱟᱜ ᱣᱟᱨᱢ ᱟᱯ ᱵᱟᱲᱟ ᱠᱟᱛᱮ ᱮᱱᱮᱡ ᱦᱚᱸ ᱱᱟᱦᱟᱜ ᱥᱴᱟᱨᱴᱤᱝ ᱦᱩᱭᱩᱜᱼᱟ᱾ ᱟᱨ ᱠᱚᱲᱟ ᱠᱚ ᱩᱱᱠᱩ ᱱᱟᱦᱟᱜ ᱯᱮ ᱧᱮᱞᱮᱫ ᱠᱚᱣᱟ, ᱡᱚᱛᱚ ᱠᱚ ᱥᱟᱯᱲᱟᱣ ᱪᱟᱵᱟᱭᱮᱱᱟ ᱱᱤᱛᱚᱜ ᱱᱟᱦᱟᱜ᱾ ᱟᱨ ᱥᱤᱛᱩᱝ ᱢᱟ ᱥᱤᱛᱩᱝ ᱠᱟᱱ ᱜᱮᱭᱟ ᱛᱟᱵᱚᱱ, ᱥᱤᱛᱩᱝ ᱨᱮᱦᱚᱸ ᱮᱱᱮᱡ ᱦᱩᱭᱩᱜ ᱠᱟᱱᱟ᱾ ᱵᱤᱱᱟᱹ ᱮᱱᱮᱡ ᱛᱮᱜᱮ ᱢᱟᱱᱮ ᱟᱹᱰᱤ ᱠᱚᱥᱴᱚ ᱵᱩᱡᱷᱟᱹᱜ ᱠᱟᱱᱟ᱾ ᱟᱫᱚ ᱮᱱᱮᱡ ᱢᱟ ᱦᱩᱭᱩᱜ ᱜᱮᱭᱟ, ᱪᱮᱫᱟᱜ ᱥᱮ ᱞᱤᱜᱽ ᱢᱟ ᱥᱟᱭᱤᱱ ᱦᱩᱭ ᱟᱠᱟᱱᱟ᱾ ᱟᱫᱚ ᱨᱟᱡᱩ ᱫᱟ ᱦᱚᱞᱟ ᱠᱚ ᱯᱟᱨᱟᱵᱽ ᱮᱱᱟ ᱟᱠᱚ ᱥᱮᱫ, ᱟᱫᱚ ᱡᱤᱞ ᱯᱤᱴᱷᱟᱹ ᱡᱚᱢ ᱜᱮ ᱵᱟᱭ ᱱᱮᱣᱛᱟ ᱧᱚᱜ ᱞᱤᱫᱤᱧᱟ, ᱚᱱᱟ ᱜᱮ ᱫᱩᱠ ᱫᱷᱟᱨᱟᱧ ᱵᱩᱡᱷᱟᱹᱣ ᱠᱮᱫᱟ᱾ ᱩᱱᱟᱹᱜ ᱥᱚᱠᱛᱚ ᱞᱤᱧ ᱡᱚᱴᱟᱣᱟ ᱨᱟᱡᱩ ᱫᱟ ᱥᱟᱞᱟᱜ, ᱟᱨ ᱱᱚᱜᱼᱚᱭ ᱱᱚᱝᱠᱟ ᱱᱮᱣᱛᱟ ᱦᱚᱸ ᱵᱟᱢ ᱱᱮᱣᱛᱟ ᱞᱤᱫᱤᱧᱟ᱾ ᱱᱮᱣᱛᱟ ᱢᱮ ᱪᱟᱸᱫᱟ᱾ ᱵᱟᱢ ᱪᱟᱞᱟᱣ ᱞᱮᱱᱟ ᱱᱮᱣᱛᱟ? ᱚᱠᱟᱨᱮᱢ ᱱᱮᱣᱛᱟ ᱞᱤᱫᱤᱧᱟ? ᱦᱚᱞᱟ ᱜᱚᱴᱟ ᱢᱟᱢ ᱫᱟᱬᱟ ᱠᱮᱜᱼᱟ᱾ ᱦᱚᱞᱟ ᱢᱟ ᱤᱧᱟᱹᱜ ᱯᱷᱳᱱ ᱦᱚᱸ ᱵᱟᱢ ᱨᱤᱥᱤᱵᱷ, ᱦᱚᱞᱟ ᱨᱚᱡᱚ ᱡᱚᱴᱟᱣ ᱢᱟ᱾ ᱮᱲᱮ ᱠᱟᱱᱟ ᱥᱮ? ᱮᱲᱮ ᱫᱚ ᱵᱟᱝ, ᱥᱟᱹᱨᱤ ᱠᱟᱛᱷᱟ ᱜᱮ᱾ ᱟᱨ ᱨᱚᱡᱚ ᱯᱤᱴᱷᱟᱹ ᱡᱤᱞ ᱛᱤᱥᱮᱢ ᱡᱚᱢ ᱦᱚᱪᱚᱧᱟ ᱛᱚᱵᱮ? ᱟᱨ ᱢᱤᱫ ᱫᱤᱱ ᱯᱤᱴᱷᱟᱹᱭᱟ ᱟᱨ ᱚᱲᱟᱜ ᱤᱧ ᱦᱚᱦᱚᱣᱟᱢᱟ᱾ ᱟᱪᱪᱷᱟ, ᱤᱧ ᱚᱲᱟᱜ ᱵᱟᱹᱧ ᱥᱮᱱ ᱫᱟᱲᱮᱭᱟᱜ ᱠᱷᱟᱹᱛᱤᱨ ᱛᱮᱧ ᱢᱮᱱᱟ ᱨᱟᱡᱩ ᱫᱟ ᱱᱟᱜ ᱦᱚᱦᱚᱣᱟᱹᱧᱟ ᱨᱚᱡᱚ ᱯᱤᱴᱷᱟᱹ ᱡᱤᱞ ᱡᱚᱢ᱾ ᱵᱟᱝ, ᱟᱨ ᱢᱤᱫ ᱫᱤᱱ ᱞᱟᱝ ᱯᱤᱴᱷᱟᱹ ᱦᱚᱪᱚ ᱠᱚᱣᱟ ᱟᱨ ᱚᱲᱟᱜ ᱤᱧ ᱦᱚᱦᱚᱣᱟᱢᱟ ᱱᱟᱜ᱾ ᱟᱪᱪᱷᱟ, ᱴᱷᱤᱠ ᱜᱮᱭᱟ᱾ ᱟᱨ ᱢᱚᱥᱚᱫᱟ, ᱢᱚᱥᱚᱫᱟ ᱧᱮᱞ ᱫᱟᱲᱮᱭᱟᱭ ᱠᱟᱱ ᱜᱮᱭᱟ ᱯᱮ, ᱟᱨ ᱵᱚᱭᱚᱥ ᱠᱚᱦᱚᱸ ᱟᱹᱰᱤ ᱰᱷᱮᱨ ᱦᱩᱭᱱᱟ᱾ ᱵᱟᱹᱦᱩ ᱠᱚ ᱱᱟᱦᱟᱜ ᱢᱚᱥᱚᱫᱟ ᱵᱟᱠᱷᱨᱟ ᱚᱠᱟ ᱠᱚᱨᱮ ᱯᱮ ᱧᱮᱞ ᱟᱠᱟᱫ ᱠᱷᱟᱱ ᱱᱤᱦᱟᱹᱛ ᱜᱮ ᱱᱟᱦᱟᱜ ᱠᱚᱢᱮᱱᱴ ᱨᱮ ᱞᱟᱹᱭ ᱯᱮ, ᱪᱮᱫᱟᱜ ᱥᱮ ᱰᱟᱺᱜᱩᱣᱟᱹ ᱛᱮᱜᱮ ᱢᱟᱱᱮ ᱩᱱᱟᱹᱜ ᱫᱤᱱ ᱦᱩᱭᱩᱜ ᱠᱟᱱᱟ᱾ ᱢᱚᱥᱚᱫᱟ, ᱟᱪᱪᱷᱟ, ᱯᱟᱪᱮᱫ ᱮᱢ ᱟᱹᱲᱤᱥᱚᱜ ᱠᱟᱱᱟ ᱱᱚᱣᱟ ᱡᱤᱱᱤᱥ ᱢᱮᱱ ᱮᱫᱟ? ᱵᱟᱝ, ᱵᱟᱠᱚ ᱥᱟᱹᱨᱤᱭᱟᱜ ᱜᱮ ᱢᱮᱱᱮᱫ᱾ ᱥᱟᱹᱨᱤᱭᱟᱜ ᱜᱮ ᱯᱟᱪᱮ᱾ ᱴᱷᱤᱠ ᱜᱮᱭᱟ, ᱢᱟ ᱛᱚᱵᱮ ᱢᱚᱥᱚᱫᱟ ᱦᱚᱸ ᱨᱟᱹᱥᱠᱟᱹᱜ ᱠᱟᱱᱟ᱾ ᱢᱚᱥᱚᱫᱟ ᱵᱟᱠᱷᱨᱟ ᱚᱠᱚᱭ ᱠᱚ ᱵᱟᱹᱦᱩ ᱠᱚᱯᱮ ᱧᱮᱞ ᱟᱠᱟᱫ ᱠᱷᱟᱱ ᱞᱟᱹᱭ ᱯᱮ ᱱᱤᱦᱟᱹᱛ ᱜᱮ᱾ ᱟᱨ ᱵᱚᱠᱚᱧ ᱢᱟ ᱫᱤᱱ ᱜᱮ ᱞᱮᱴᱚᱜᱼᱟ, ᱟᱫᱚ ᱛᱮᱦᱮᱧ ᱦᱚᱸ ᱞᱮᱴ ᱧᱚᱜ ᱟᱠᱟᱱᱟ, ᱥᱟᱺᱜᱤᱧ ᱦᱚᱨ ᱪᱮ, ᱮᱱᱠᱷᱟᱱ ᱠᱟᱹᱴᱤᱡ ᱦᱤᱡᱩᱜ ᱵᱟᱲᱟ ᱛᱮᱜᱮ ᱞᱮᱴ ᱜᱚᱫᱚᱜ ᱠᱟᱱᱟ ᱵᱟ ᱵᱚᱠᱚᱧ᱾ ᱟᱨ ᱛᱮᱦᱮᱧ ᱛᱤᱱᱟᱹᱜ ᱴᱤ ᱜᱳᱞᱟ? ᱜᱳᱞ ᱦᱩᱭᱩᱜᱼᱟ᱾ ᱛᱮᱦᱮᱧ ᱫᱚ ᱠᱟᱹᱡ ᱠᱷᱟᱛᱟ ᱜᱮ ᱵᱟᱝ ᱠᱷᱩᱞᱟᱹᱣ ᱦᱩᱭ ᱠᱟᱱᱟ, ᱦᱳᱭ ᱛᱚ᱾ ᱠᱷᱩᱞᱟᱹᱣ ᱧᱚᱜ ᱦᱩᱭᱩᱜᱼᱟ᱾ ᱛᱤᱱᱟᱹᱜ ᱴᱤ ᱜᱟᱱ ᱜᱳᱞ ᱦᱩᱭᱩᱜᱼᱟ ᱛᱚᱵᱮ ᱞᱟᱹᱭ ᱧᱚᱜ ᱢᱮᱥᱮ ᱛᱮᱦᱮᱧ, ᱟᱢᱟᱜ ᱵᱷᱚᱵᱤᱥᱥᱚᱵᱟᱬᱤ ᱢᱟᱲᱟᱝ ᱨᱮ ᱞᱟᱹᱭ ᱧᱚᱜ ᱢᱮ᱾ ᱟᱨ ᱛᱤᱱᱟᱹᱜ? 5-6ᱴᱤ ᱜᱳᱞ ᱦᱩᱭᱩᱜᱼᱟ, ᱡᱚᱛᱚ 5-6ᱴᱤ ᱜᱟᱱ ᱜᱳᱞ᱾ ᱟᱪᱪᱷᱟ, ᱴᱷᱤᱠ ᱜᱮᱭᱟ, ᱟᱹᱰᱤ ᱱᱟᱯᱟᱭ ᱠᱟᱛᱷᱟ ᱜᱮ᱾ ᱟᱢᱟᱜ ᱵᱷᱚᱵᱤᱥᱥᱚᱵᱟᱬᱤ ᱦᱚᱸ ᱥᱟᱹᱨᱤ ᱠᱚᱜ ᱢᱟ, ᱡᱮᱢᱚᱱ ᱟᱢᱟᱜ ᱜᱳᱞ ᱦᱚᱸ ᱛᱮᱦᱮᱧᱟᱜ ᱢᱮᱪ ᱨᱮ ᱯᱩᱨᱩᱱ ᱠᱚᱜ ᱢᱟ᱾ ᱦᱳᱭ, ᱦᱳᱭ, ᱚᱱᱟᱜᱮ᱾ ᱴᱷᱤᱠ ᱜᱮᱭᱟ᱾ ᱛᱮᱦᱮᱧᱟᱜ ᱢᱮᱪ ᱫᱚ ᱛᱟᱵᱚᱱ ᱟᱹᱰᱤ ᱫᱩᱠ ᱜᱮᱭᱟ, ᱦᱮᱨᱟᱭ ᱱᱟᱞᱮ, ᱦᱮᱨᱟᱭᱤᱧ ᱢᱮᱱᱮᱫᱼᱟ, 1-1 ᱰᱨᱚ ᱮᱱᱟ᱾ ᱯᱷᱟᱥᱴ ᱦᱟᱯ ᱨᱮ ᱟᱠᱚ ᱯᱞᱮᱱᱴᱤ ᱠᱚ ᱧᱟᱢ ᱠᱮᱜᱼᱟ, ᱥᱩᱴ, ᱢᱟᱱᱮ ᱟᱞᱮ ᱮᱨᱤᱭᱟ ᱨᱮ ᱯᱞᱮᱱᱴᱤ, ᱢᱟᱱᱮ ᱯᱷᱨᱤ ᱠᱤᱠ ᱠᱚ ᱧᱟᱢ ᱠᱮᱜᱼᱟ, ᱛᱷᱤᱭᱟᱹ ᱠᱮᱜᱼᱟ ᱠᱚ, ᱜᱳᱞ ᱠᱮᱜᱼᱟ ᱠᱚ᱾ ᱤᱱᱟᱹ ᱯᱚᱨᱮ ᱟᱞᱮ ᱦᱚᱸ ᱥᱮᱠᱮᱱᱰ ᱯᱮᱱᱟᱞᱴᱤ ᱯᱷᱨᱤ ᱠᱤᱠ ᱞᱮ ᱧᱟᱢ ᱠᱮᱜᱼᱟ, ᱤᱧᱤᱧ ᱛᱷᱤᱭᱟᱹ ᱠᱮᱜᱼᱟ, ᱜᱳᱞ ᱠᱮᱜᱼᱟ ᱞᱮ᱾ ᱟᱫᱚ ᱛᱮᱦᱮᱧᱟᱜ ᱢᱮᱪ ᱟᱹᱰᱤ ᱫᱩᱠ ᱦᱩᱭᱱᱟ᱾ ᱟᱨ ᱵᱷᱤᱢ ᱫᱟ ᱜᱮ ᱪᱮᱫ ᱮ ᱢᱮᱱ ᱧᱚᱜᱟ ᱛᱮᱦᱮᱧᱟᱜ ᱢᱮᱪ ᱵᱟᱨᱮᱛᱮ? ᱠᱟᱹᱴᱤᱡ ᱵᱟᱡᱟᱣ ᱧᱚᱜ ᱮᱱᱟ᱾ ᱦᱮᱸ, ᱪᱮᱫᱠᱟ? ᱵᱟᱡᱟᱣ ᱧᱚᱜ ᱮᱱᱟᱹᱧ, ᱢᱟᱨᱟ ᱫᱤᱧᱟ᱾ ᱟᱹᱰᱤ ᱫᱩᱠ ᱜᱮ ᱵᱩᱡᱷᱟᱹᱣᱮᱱᱟ, 1-1 ᱰᱨᱚ ᱮᱱᱟ ᱟᱨ 1-1 ᱯᱚᱭᱮᱱᱴ ᱛᱮᱦᱮᱧᱟᱜ ᱫᱚ ᱦᱟᱹᱴᱤᱧᱚᱜᱼᱟ ᱱᱟᱦᱟᱜ ᱛᱟᱵᱚᱱ, ᱟᱹᱰᱤ ᱫᱩᱠ ᱨᱮᱱᱟᱜ ᱠᱟᱛᱷᱟ᱾ ᱢᱮᱪ ᱢᱟ ᱛᱟᱵᱚᱱ ᱚᱱᱮ ᱚᱱᱠᱟ, ᱛᱮᱦᱮᱧᱟᱜ ᱢᱮᱪ ᱢᱟ 1-1 ᱜᱳᱞ ᱛᱮ ᱰᱨᱚ ᱮᱱᱟ ᱟᱱᱫᱷᱨᱟ ᱥᱯᱳᱨᱴᱤᱝ ᱥᱟᱞᱟᱜ᱾ ᱟᱨ ᱠᱚᱲᱟ ᱠᱚᱦᱚᱸ ᱱᱤᱛᱚᱜ ᱥᱟᱯᱲᱟᱣ ᱵᱟᱲᱟᱜ ᱠᱟᱱᱟ ᱠᱚ, ᱟᱨ ᱪᱮᱫ ᱵᱷᱤᱰᱤᱭᱳᱢ ᱵᱮᱱᱟᱣᱟ, ᱩᱱᱠᱩ ᱦᱚᱸ ᱛᱷᱤᱨ ᱛᱷᱟᱨ ᱨᱮ ᱢᱮᱱᱟᱜ ᱠᱚᱣᱟ, ᱮᱱᱛᱮᱫ ᱪᱤᱱᱛᱟ ᱨᱮ ᱢᱮᱱᱟᱜ ᱠᱚᱣᱟ, ᱮᱱᱠᱷᱟᱱ ᱵᱷᱤᱰᱤᱭᱳ ᱦᱚᱸ ᱩᱱᱠᱩ ᱥᱟᱞᱟᱜ ᱵᱟᱹᱧ ᱵᱮᱱᱟᱣᱮᱫ ᱛᱟᱵᱚᱱ᱾ ᱟᱫᱚ ᱦᱮᱨᱟᱣ ᱫᱟᱲᱮ ᱫᱚ ᱢᱮᱱᱟᱜ ᱜᱮᱭᱟ, ᱚᱱᱟ ᱢᱮᱱᱛᱮ ᱟᱹᱲᱤᱥᱚᱜ ᱦᱚᱸ ᱵᱟᱭ ᱜᱟᱱᱚᱜᱼᱟ, ᱪᱮᱫᱟᱜ ᱥᱮ ᱯᱟᱲᱟ ᱨᱮ ᱵᱟᱨᱭᱟ ᱥᱤᱢᱮᱢ ᱟᱲᱟᱜ ᱠᱤᱱ ᱠᱷᱟᱱ ᱢᱟ ᱢᱤᱫᱴᱟᱝ ᱥᱤᱢ ᱢᱟ ᱦᱮᱨᱟᱜ ᱛᱮᱜᱮ, ᱦᱮᱨᱟᱜ ᱜᱮᱭᱟᱭ᱾ ᱟᱨ ᱦᱮᱨᱟᱵᱼᱟ ᱢᱮᱱᱛᱮ ᱵᱚᱞ ᱮᱱᱮᱡ ᱵᱟᱹᱜᱤᱭᱟ ᱚᱱᱠᱟ ᱵᱟᱭ ᱜᱟᱱᱚᱜᱼᱟ ᱛᱟᱵᱚᱱ᱾ ᱟᱫᱚ ᱦᱮᱨᱟᱣ ᱫᱟᱲᱮ ᱢᱟ ᱢᱮᱱᱟᱜ ᱜᱮᱭᱟ᱾ ᱱᱤᱛᱚᱜ ᱴᱟᱭᱤᱢ ᱫᱚ 6:21 ᱦᱩᱭᱩᱜ ᱠᱟᱱᱟ, ᱟᱨ ᱥᱟᱯᱲᱟᱣ ᱵᱟᱲᱟ ᱠᱟᱛᱮᱫ ᱦᱚᱸ ᱱᱤᱛᱚᱜ ᱨᱩᱢ ᱠᱚ ᱩᱴᱷᱟᱹᱣ ᱦᱩᱭᱩᱜᱼᱟ ᱛᱟᱵᱚᱱ᱾ ᱟᱨ ᱱᱤᱛᱚᱜ ᱫᱚ ᱯᱨᱮᱠᱴᱤᱥ, ᱱᱚᱣᱟ ᱫᱷᱟᱨᱟ ᱯᱟᱥᱟ ᱨᱮ ᱡᱟᱦᱟᱸ ᱛᱤᱱᱟᱹᱜ ᱠᱣᱟᱴᱟᱨ ᱨᱮ, ᱴᱮᱞᱠᱳ ᱠᱣᱟᱴᱟᱨ ᱨᱮᱠᱚ ᱛᱟᱦᱮᱱ ᱠᱟᱱᱟ, ᱩᱱᱠᱩ ᱱᱤᱛᱚᱜ ᱯᱨᱮᱠᱴᱤᱥ ᱢᱟᱱᱮ ᱫᱟᱹᱲ ᱵᱟᱲᱟᱭᱮᱫᱼᱟ ᱠᱚ ᱱᱚᱣᱟ ᱜᱚᱰᱟ ᱨᱮ ᱦᱟᱸᱜ᱾ ᱟᱨ ᱵᱟᱭ ᱟᱹᱭᱩᱵ ᱜᱚᱫ ᱟᱠᱟᱱᱟ ᱛᱟᱵᱚᱱ, 6:21 ᱦᱩᱭᱩᱜ ᱠᱟᱱ ᱨᱮᱦᱚᱸ, ᱟᱨ ᱱᱮᱛᱟᱨ ᱢᱟ ᱥᱤᱛᱩᱝ ᱫᱤᱱ ᱠᱟᱱᱟ, ᱩᱱᱟᱹᱜ ᱞᱚᱜᱚᱱ ᱢᱟ ᱵᱟᱭ ᱟᱹᱭᱩᱵᱚᱜᱼᱟ᱾ ᱟᱨ ᱠᱚᱲᱟ ᱠᱚᱦᱚᱸ ᱥᱟᱯᱲᱟᱣ ᱵᱟᱲᱟ ᱦᱩᱭᱱᱟ ᱠᱚ, ᱟᱨ ᱟᱹᱰᱤ ᱫᱩᱠ ᱨᱮ ᱢᱮᱱᱟᱜ ᱠᱚᱣᱟ, ᱪᱤᱱᱛᱟ ᱨᱮ, ᱛᱮᱦᱮᱧ ᱢᱮᱪ ᱵᱟᱭ ᱜᱟᱱ ᱞᱮᱱᱟ᱾ ᱟᱨ ᱦᱮᱨᱟᱣ ᱫᱟᱲᱮ ᱢᱟ ᱦᱩᱭᱩᱜ ᱜᱮᱭᱟ, ᱦᱮᱨᱟᱣᱟ ᱢᱮᱱᱛᱮ ᱟᱹᱲᱤᱥ ᱟᱹᱯᱲᱤᱥ ᱦᱚᱸ ᱫᱚᱨᱠᱟᱨ ᱢᱟ ᱵᱟᱝᱟ᱾ ᱟᱨ ᱪᱤᱠᱟᱹᱭᱟ, ᱱᱮᱠᱥᱴ ᱢᱮᱪ ᱞᱟᱹᱜᱤᱫ ᱟᱨᱦᱚᱸ ᱵᱮᱥ ᱞᱮ ᱠᱳᱥᱤᱥᱟ᱾ ᱨᱚᱧᱡᱤᱛ ᱵᱚᱠᱚᱧ ᱜᱮ ᱛᱮᱦᱮᱧ ᱪᱮᱫ ᱮ ᱢᱮᱱᱟ, ᱟᱹᱲᱤᱥ ᱟᱠᱟᱱᱟᱭ, ᱱᱩᱭ ᱦᱚᱸ ᱫᱩᱠ ᱮ ᱵᱩᱡᱷᱟᱹᱣᱮᱫᱼᱟ ᱛᱮᱦᱮᱧᱟᱜ᱾ ᱦᱳᱭ ᱛᱚ, ᱦᱳᱭ, ᱴᱷᱤᱠ ᱜᱮᱭᱟ, ᱴᱷᱤᱠ ᱜᱮᱭᱟ, ᱚᱱᱠᱟ ᱢᱮᱪ ᱨᱮ ᱦᱮᱨᱟᱣ ᱡᱤᱛᱟᱹᱣ ᱢᱟ ᱢᱮᱱᱟᱜ ᱜᱮᱭᱟ, ᱰᱨᱚ ᱦᱚᱸ ᱢᱮᱱᱟᱜ ᱜᱮᱭᱟ᱾ ᱟᱨ ᱵᱷᱤᱢ ᱫᱟ ᱟᱹᱰᱤ ᱪᱤᱱᱛᱟ ᱜᱮ ᱧᱮᱞᱮ ᱠᱟᱱᱟ, ᱛᱤᱱᱟᱹᱜ ᱪᱚᱝ ᱟᱹᱲᱤᱥ ᱟᱠᱟᱱᱟᱭ᱾ ᱫᱩᱠ ᱮ ᱵᱩᱡᱷᱟᱹᱣᱮᱫᱼᱟ, ᱢᱟᱱᱮ ᱟᱹᱲᱤᱥ ᱫᱚ ᱵᱟᱭ ᱟᱹᱲᱤᱥ ᱟᱠᱟᱱᱟ, ᱫᱩᱠ ᱮ ᱵᱩᱡᱷᱟᱹᱣᱮᱫᱼᱟ᱾ ᱦᱳᱭ ᱛᱚ, ᱦᱳᱭ, ᱴᱷᱤᱠ ᱜᱮᱭᱟ, ᱱᱮᱠᱥᱴ ᱢᱮᱪ ᱨᱮ ᱵᱮᱥ ᱵᱚ ᱮᱱᱮᱡ ᱞᱟᱹᱜᱤᱫ ᱵᱚ ᱪᱮᱥᱴᱟᱭᱟ, ᱵᱟᱵᱚ ᱟᱹᱲᱤᱥᱚᱜᱼᱟ᱾ ᱚᱠᱟᱨᱮᱢ ᱵᱟᱡᱟᱣᱮᱱᱟ? ᱦᱮᱸ? ᱦᱮᱸ, ᱱᱚᱰᱮ᱾ ᱚ, ᱪᱮᱫ, ᱨᱟᱹᱯᱩᱫ ᱠᱮᱫ ᱢᱮᱭᱟᱭ? ᱵᱟ, ᱮᱞᱵᱳ ᱢᱟᱨ ᱠᱤᱫᱤᱧᱟ᱾ ᱚ ᱦᱚᱸ᱾ ᱟᱨ ᱱᱤᱛᱚᱜ ᱫᱚ ᱱᱟᱦᱟᱜ ᱱᱟᱦᱟᱜ ᱛᱟᱵᱚᱱ ᱥᱮᱴᱮᱨ ᱦᱩᱭᱱᱟ ᱱᱟᱦᱟᱜ ᱱᱟᱹᱨᱩᱣᱟ ᱨᱩᱢ ᱱᱟᱦᱟᱜ, ᱟᱨ ᱴᱟᱭᱤᱢ ᱫᱚ ᱱᱟᱦᱟᱜ ᱦᱩᱭᱩᱜ ᱠᱟᱱᱟ 10 ᱵᱟᱡᱮ ᱯᱟᱠᱷᱟ ᱯᱟᱠᱷᱤ ᱛᱟᱵᱚᱱ᱾ ᱟᱨ ᱛᱮᱦᱮᱧᱟᱜ ᱢᱮᱪ ᱢᱟ ᱚᱱᱮ ᱚᱱᱠᱟ 1-1 ᱜᱳᱞ ᱛᱮ ᱰᱨᱚ ᱦᱩᱭᱱᱟ, ᱫᱩᱠ ᱨᱮᱱᱟᱜ ᱠᱟᱛᱷᱟ᱾ ᱟᱨ ᱴᱷᱤᱠ ᱜᱮᱭᱟ, ᱤᱧ ᱢᱟ ᱚᱱᱮ ᱚᱱᱠᱟ ᱤᱱᱡᱩᱨᱤ ᱤᱫᱤ ᱛᱮ ᱱᱟᱦᱟᱜ ᱩᱱᱟᱹᱜ ᱨᱤᱠᱥ ᱦᱚᱸ ᱵᱟᱭ ᱮᱱᱮᱡ ᱥᱟᱱᱟᱧ ᱠᱟᱱᱟ, ᱵᱚᱛᱚᱨ ᱵᱚᱛᱚᱨ ᱫᱷᱟᱨᱟ ᱮᱱᱮᱡ ᱦᱩᱭᱩᱜ ᱠᱟᱱᱟ᱾ ᱟᱫᱚ ᱴᱷᱤᱠ ᱜᱮᱭᱟ, ᱱᱚᱝᱠᱟ ᱜᱮ ᱱᱟᱦᱟᱜ ᱱᱮᱠᱥᱴ ᱢᱮᱪ ᱤᱧ ᱵᱩᱡᱷᱟᱹᱣ ᱠᱷᱟᱱ ᱫᱚ ᱱᱟᱦᱟᱜ ᱵᱟᱹᱧ ᱮᱱᱮᱡᱼᱟ ᱛᱟᱵᱚᱱ, ᱫᱩᱲᱩᱵ ᱟᱹᱧ᱾ ᱪᱮᱫᱟᱜ ᱥᱮ ᱨᱮᱥᱴ ᱦᱚᱸ ᱫᱚᱨᱠᱟᱨ ᱜᱮ, ᱱᱤᱡᱮᱨᱟᱜ ᱦᱚᱲᱢᱚ ᱦᱚᱸ ᱧᱮᱞ ᱫᱚᱨᱠᱟᱨ, ᱟᱨ ᱵᱚᱞ ᱮᱱᱮᱡ ᱥᱩᱢᱩᱝ ᱛᱮᱦᱚᱸ ᱵᱟᱭ ᱜᱟᱱᱚᱜᱼᱟ ᱛᱟᱵᱚᱱ᱾ ᱛᱚ ᱴᱷᱤᱠ ᱜᱮᱭᱟ, ᱱᱤᱛᱚᱜ ᱢᱟ ᱟᱹᱭᱩᱵ ᱦᱚᱸ ᱟᱹᱭᱩᱵ ᱟᱠᱟᱱᱟ, ᱡᱟᱹᱯᱤᱫ ᱦᱚᱸ ᱡᱟᱹᱯᱤᱫ ᱥᱟᱱᱟ ᱠᱟᱱᱟ᱾ ᱛᱮᱦᱮᱧᱟᱜ ᱮᱱᱮᱡ ᱢᱟ ᱱᱟᱦᱟᱜ ᱚᱱᱮ ᱚᱱᱠᱟ, ᱛᱮᱦᱮᱧᱟᱜ ᱮᱱᱮᱡ 1-1 ᱜᱳᱞ ᱛᱮ ᱰᱨᱚ ᱮᱱ ᱠᱷᱟᱱ ᱥᱩᱨᱚᱡᱽ ᱢᱟᱨᱰᱤ ᱫᱚ ᱛᱮᱦᱮᱧ ᱫᱚ ᱚᱛ ᱨᱮ ᱜᱤᱛᱤᱡ ᱟᱠᱟᱱᱟᱭ ᱯᱩᱨᱟᱹ᱾ ᱟᱨ ᱤᱧ ᱫᱚ ᱱᱟᱦᱟᱜ ᱱᱚᱰᱮᱧ ᱜᱤᱛᱤᱡᱼᱟ ᱛᱟᱵᱚᱱ᱾ ᱛᱚ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱱᱚᱝᱠᱟ ᱫᱩᱠ ᱦᱚᱸ ᱟᱹᱲᱤᱥ ᱦᱚᱸ ᱵᱩᱡᱷᱟᱹᱜ ᱠᱟᱱ ᱜᱮᱭᱟ, ᱟᱨ ᱚᱱᱟ ᱦᱮᱸ? 45 ᱢᱤᱱᱤᱴ ᱫᱚ ᱵᱟᱝ, 90 ᱢᱤᱱᱤᱴ ᱫᱩᱲᱩᱵ ᱛᱮ ᱞᱟᱸᱜᱟ ᱠᱟᱛᱮ ᱱᱟᱦᱟᱜ ᱚᱛ ᱨᱮ ᱜᱤᱛᱤᱡ ᱟᱠᱟᱱᱟ᱾ ᱛᱮᱦᱮᱧ ᱫᱚ ᱟᱹᱲᱤᱥ ᱛᱮ ᱱᱟᱦᱟᱜ ᱞᱟᱛᱟᱨ ᱨᱮ ᱜᱤᱛᱤᱡ ᱟᱠᱟᱱᱟ ᱥᱩᱨᱚᱡᱽ ᱢᱟᱨᱰᱤ ᱦᱚᱸ᱾ ᱟᱨ ᱟᱹᱲᱤᱥ ᱠᱟᱛᱮ ᱦᱚᱸ ᱵᱟᱭ ᱜᱟᱱᱚᱜᱼᱟ ᱛᱟᱵᱚᱱ, ᱩᱱᱟᱹᱜ ᱮᱢ ᱟᱹᱲᱤᱥᱚᱜ ᱠᱷᱟᱱ ᱵᱟᱭ ᱜᱟᱱᱚᱜᱼᱟ᱾ ᱟᱨ ᱦᱮᱨᱟᱣ ᱫᱟᱲᱮᱭᱟᱜ ᱫᱚ ᱢᱮᱱᱟᱜ ᱜᱮᱭᱟ, ᱟᱨ ᱦᱮᱨᱟᱜ ᱟᱢ ᱢᱮᱱᱛᱮ ᱵᱚᱞ ᱮᱱᱮᱡ ᱮᱢ ᱵᱟᱹᱜᱤᱭᱟ ᱟᱨ ᱩᱱᱟᱹᱜ ᱚᱱᱠᱟᱢ ᱟᱹᱲᱤᱥᱚᱜ ᱠᱷᱟᱱ ᱫᱚ ᱵᱟᱭ ᱜᱟᱱᱚᱜᱼᱟ᱾ ᱛᱚ ᱴᱷᱤᱠ ᱜᱮᱭᱟ, ᱚᱱᱮ ᱚᱱᱠᱟ ᱦᱮᱨᱟᱣ ᱫᱟᱲᱮ ᱢᱮᱱᱟᱜ ᱜᱮᱭᱟ ᱛᱟᱵᱚᱱ᱾ ᱟᱨ ᱱᱮᱠᱥᱴ ᱢᱮᱪ ᱵᱟᱠᱷᱨᱟ ᱟᱨᱦᱚᱸ ᱵᱮᱴᱟᱨ ᱮᱱᱮᱡ ᱵᱟᱠᱷᱨᱟ ᱞᱮ ᱪᱮᱥᱴᱟᱭᱟ᱾ ᱛᱚ ᱴᱷᱤᱠ ᱜᱮᱭᱟ, ᱱᱚᱣᱟ ᱵᱷᱤᱰᱤᱭᱳ ᱫᱚ ᱱᱤᱝᱠᱟᱹ ᱫᱷᱟᱨᱟ ᱜᱮ, ᱟᱨᱦᱚᱸ ᱱᱮᱠᱥᱴ ᱵᱷᱤᱰᱤᱭᱳ ᱠᱚᱨᱮ ᱵᱚᱱ ᱧᱟᱯᱟᱢᱟ᱾ ᱛᱚ ᱢᱩᱪᱟᱹᱫ ᱨᱮ ᱥᱟᱱᱟᱢ ᱠᱚᱜᱮ ᱤᱧ ᱯᱟᱦᱴᱟ ᱥᱮᱫ ᱠᱷᱚᱱᱟᱜ ᱡᱚᱦᱟᱨ᱾